ᱩᱢᱩᱞ ᱨᱮᱫᱚ ᱧᱩᱛᱩᱜ ᱠᱷᱟᱡ ᱫᱚ ᱪᱮᱫ? ᱟᱢ ᱵᱟ ᱵᱷᱟᱜᱮ ᱨᱟᱠᱟᱵ ᱠᱟᱱᱟ, ᱴᱷᱮᱸᱜᱟ ᱥᱟᱵ᱾ ᱦᱳᱭ, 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 ᱟᱢ ᱱᱚᱛᱮ ᱨᱮ ᱟᱞᱚᱢ ᱦᱟᱲᱟᱢ ᱦᱚᱲ ᱠᱚ ᱴᱷᱮᱸᱜᱟ᱾ ᱥᱟᱠᱟᱢ ᱛᱟᱱᱟᱜ ᱟᱹᱜᱩᱭ ᱢᱮᱥᱮ᱾ ᱧᱮᱞ ᱴᱷᱤᱠ ᱠᱮᱫᱟᱢ? ᱱᱚᱣᱟ ᱯᱮ ᱧᱮᱞ ᱴᱷᱤᱠ ᱠᱮᱫᱟ? ᱧᱮᱞ ᱯᱮ᱾ ᱵᱟᱠᱷᱟᱡ ᱚᱱᱟ ᱫᱚ ᱚᱠᱚᱭ ᱵᱟᱯᱮ ᱢᱮᱱᱟ ᱛᱚ ᱱᱚᱣᱟ ᱠᱚ? ᱥᱟᱨᱡᱚᱢ ᱥᱟᱠᱟᱢ ᱢᱤᱫᱴᱟᱝ ᱟᱹᱜᱩᱭ ᱢᱮᱥᱮ, ᱚᱱᱟ ᱠᱷᱟᱡ ᱫᱚ, ᱮᱸᱰᱮ ᱠᱷᱟᱡ ᱫᱚ ᱚᱱᱟ ᱨᱮ ᱢᱤᱫᱴᱟᱝ ᱢᱤᱫᱴᱟᱝ ᱫᱚᱦᱚᱭᱟ᱾ ᱚᱱᱟ ᱫᱚ ᱧᱮᱞ ᱴᱷᱤᱠ ᱠᱮᱫᱟ? ᱥᱟᱨᱡᱚᱢ ᱥᱟᱠᱟᱢ ᱫᱚ? ᱱᱚᱣᱟ ᱜᱷᱟᱥ? ᱦᱳᱭ᱾ ᱢᱚᱱᱮ ᱠᱚᱨᱚ ᱱᱚᱣᱟ ᱠᱚᱫᱚ ᱧᱮᱞ ᱪᱮᱫ ᱠᱟᱜ ᱯᱮ, ᱤᱧ ᱡᱩᱫᱤ ᱡᱮ ᱦᱤᱞᱳᱜ ᱵᱟᱹᱧ ᱥᱮᱱ ᱫᱟᱲᱮᱭᱟᱜᱼᱟ᱾ ᱠᱟᱨᱚᱱ ᱵᱚᱥᱚᱛ ᱦᱚᱭᱛᱳ᱾ ᱦᱳᱭ ᱫᱟ᱾ ᱢᱚᱱᱮ ᱦᱩᱭᱩᱜᱼᱟ ᱥᱮ? ᱵᱟᱠᱷᱟᱡ ᱤᱱᱟᱹ ᱠᱷᱟᱡ ᱯᱮ ᱡᱮ ᱤᱧ ᱫᱚ ᱵᱟᱹᱧ ᱜᱟᱱᱚᱜ ᱠᱟᱱᱟ ᱛᱮᱦᱮᱧ ᱫᱚ᱾ ᱥᱮ ᱵᱟᱹᱧ ᱵᱟᱲᱟᱭᱟ᱾ ᱵᱟᱝ, ᱟᱵᱮᱱ ᱠᱳᱱᱳ ᱦᱚᱭᱛᱳ ᱠᱟᱨᱚᱱ ᱵᱚᱥᱚᱛ ᱵᱟᱵᱮᱱ ᱥᱚᱢᱚᱭ ᱞᱮᱱᱟ᱾ ᱚᱱᱟ ᱠᱟᱛᱷᱟ ᱜᱮᱛᱚ᱾ ᱥᱩᱵᱤᱫᱷᱟ ᱚᱥᱩᱵᱤᱫᱷᱟ ᱢᱮᱱᱟᱜᱼᱟ ᱥᱮ? ᱚᱱᱟ ᱠᱟᱛᱷᱟ ᱜᱮᱛᱚ᱾ ᱩᱱ ᱥᱚᱢᱚᱭ ᱫᱚᱢ ᱪᱤᱠᱟᱹᱭᱟ? ᱛᱚᱠᱷᱚᱱ ᱫᱚ ᱥᱳᱞᱳ ᱟᱱᱟ ᱛᱮᱜᱮ ᱛᱚᱞ ᱦᱩᱭᱩᱜᱼᱟ᱾ ᱥᱳᱞᱳ ᱟᱱᱟ ᱧᱮᱞ ᱦᱩᱭᱩᱜᱼᱟ, ᱛᱚᱞ ᱦᱩᱭᱩᱜᱼᱟ᱾ ᱦᱮᱸ᱾ ᱠᱟᱨᱚᱱ ᱵᱚᱥᱚᱛ ᱨᱮᱭᱟᱜ ᱢᱮᱱ ᱦᱩᱭᱩᱜ ᱠᱟᱱᱟ᱾ ᱦᱩᱭ ᱫᱟᱲᱮᱭᱟᱜ ᱜᱮᱭᱟ ᱚᱱᱟ ᱫᱚ, ᱠᱟᱨᱚᱱ ᱵᱚᱥᱚᱛ᱾ ᱚᱱᱟ ᱧᱮᱞ ᱢᱮ᱾ ᱧᱮᱞ ᱢᱮ᱾ ᱧᱮᱞ ᱢᱮ᱾ ᱧᱮᱞ ᱢᱮ᱾ ᱦᱮᱸ᱾ ᱥᱚᱭ ᱜᱮᱭᱟ ᱛᱚᱵᱮ᱾ ᱦᱟᱹᱛᱲᱟᱹᱣ ᱢᱮ᱾ ᱥᱟᱥᱟᱝ ᱰᱩᱸᱵᱩᱜ ᱛᱮ ᱤᱭᱟᱹᱣ ᱠᱟᱱᱟ ᱥᱮ ᱞᱟᱛᱟᱨ ᱜᱮ ᱟᱫᱚ᱾ ᱢᱤᱫᱴᱮᱱ ᱥᱟᱠᱟᱢ ᱟᱹᱜᱩ ᱠᱮᱭᱟ᱾ ᱚᱸᱰᱮ ᱦᱟᱸᱜ ᱢᱤᱫᱴᱷᱮᱡ ᱤᱭᱟᱹᱭ ᱢᱮᱥᱮ, ᱦᱟᱱᱛᱮ, ᱦᱟᱱᱟ ᱥᱟ ᱰᱚᱜᱽ ᱥᱮᱫ ᱠᱷᱚᱡ ᱚᱨ ᱥᱤᱲᱟᱹᱣ ᱟᱹᱜᱩᱭ ᱢᱮᱥᱮ ᱦᱟᱸᱜ᱾ ᱦᱟᱱᱛᱮ ᱰᱚᱜᱽ ᱥᱮᱫ ᱫᱚ ᱵᱷᱟᱜᱽ ᱴᱷᱤᱠ ᱜᱮᱭᱟ᱾ ᱚᱸᱰᱮ ᱫᱚᱦᱚ ᱡᱟᱨᱣᱟᱭ᱾ ᱧᱟᱢ ᱠᱮᱫᱟ? ᱦᱮᱸ, ᱧᱟᱢ ᱟᱠᱟᱱᱟ, ᱧᱟᱢ ᱫᱚ᱾ ᱱᱚᱣᱟ ᱫᱚ ᱤᱧᱟᱹᱜ ᱵᱟᱨᱭᱟ ᱢᱮᱱᱟᱜᱼᱟ᱾ ᱵᱟᱝ, ᱢᱤᱫᱴᱟᱝ ᱜᱮ᱾ ᱵᱟᱝ, ᱱᱚᱣᱟ᱾ ᱢᱤᱫᱴᱟᱝ ᱜᱮᱭᱟ᱾ ᱦᱮᱸ? ᱢᱤᱫᱴᱟᱝ ᱜᱮᱭᱟ᱾ ᱚ᱾ ᱦᱚᱸᱜᱼᱚ ᱱᱚᱣᱟ ᱵᱟᱨᱭᱟ ᱞᱤᱧ ᱧᱮᱞ ᱠᱮᱫ ᱛᱮ᱾ ᱟᱨ ᱰᱚᱜᱽ ᱥᱮᱫ ᱫᱚ ᱵᱟᱨᱭᱟ ᱜᱮ ᱛᱟᱦᱮᱸ ᱠᱟᱱᱟ᱾ ᱧᱮᱞ ᱛᱚᱞ ᱠᱟᱜ ᱜᱮᱭᱟ᱾ ᱧᱮᱞ, ᱧᱮᱞ᱾ ᱚᱸᱰᱮ ᱵᱚᱱᱫᱩ ᱰᱩᱢᱴᱷᱩ ᱮᱲᱮ ᱠᱟᱱ ᱫᱚ ᱢᱤᱫᱴᱷᱮᱡ᱾ ᱛᱚ ᱚᱱᱟ ᱰᱩᱢᱴᱷᱩ ᱵᱟᱝ ᱰᱩᱢᱴᱷᱩ ᱞᱮᱱ ᱠᱷᱟᱡ ᱫᱚ ᱛᱟᱦᱞᱮ ᱪᱮᱫ ᱞᱮᱠᱟᱢ ᱛᱚᱞ ᱫᱚ, ᱪᱮᱫᱟᱜ ᱪᱮᱫ ᱠᱚ ᱢᱮᱱ ᱟᱠᱟᱫᱟ? ᱚᱱᱟ ᱜᱮ᱾ ᱵᱟᱝ ᱰᱩᱢᱴᱷᱩ ᱞᱮᱠᱷᱟᱡ ᱫᱚ ᱛᱚᱞ ᱫᱚ ᱪᱤᱠᱟ ᱠᱟᱛᱮ ᱦᱩᱭᱱᱟ? ᱚᱱᱟ ᱜᱮ, ᱱᱚᱣᱟ ᱵᱟᱝ ᱪᱷᱤᱸᱰᱟᱹᱜ ᱠᱟᱱ ᱫᱚ ᱚᱸᱰᱮ, ᱵᱟᱠᱷᱟᱡ ᱫᱚ ᱥᱚᱨᱚᱞ ᱜᱮ ᱛᱟᱦᱮᱸ ᱠᱟᱱᱟ᱾ ᱦᱮᱸ? ᱚᱸᱰᱮ ᱜᱮᱛᱚ ᱠᱚ ᱛᱚᱞ ᱰᱩᱢᱴᱷᱩ ᱟᱠᱟᱫᱟ᱾ ᱜᱤᱨᱟᱹ ᱰᱩᱢᱴᱷᱩ ᱫᱚ᱾ ᱦᱮᱸ ᱵᱚᱱᱫᱷᱩ, ᱚᱸᱰᱮ ᱢᱤᱫᱴᱮᱱ ᱦᱮᱸ, ᱰᱩᱢᱴᱷᱩ ᱢᱤᱫᱴᱮᱡ ᱟᱨ ᱱᱚᱣᱟ ᱦᱚᱸ ᱢᱤᱫᱴᱮᱡ ᱰᱩᱢᱴᱷᱩ ᱜᱮ ᱧᱮᱞᱚᱜ ᱠᱟᱱᱟ᱾ ᱦᱮᱱᱟᱜᱼᱟ? ᱦᱚᱸᱜᱼᱚᱭ ᱧᱮᱞ ᱢᱮ ᱢᱟ᱾ ᱦᱮᱸ, ᱧᱮᱞ ᱠᱤᱫᱟᱹᱧ᱾ ᱢᱟ ᱧᱮᱞ ᱠᱮᱫᱟ ᱯᱮ? ᱧᱮᱞ ᱠᱤᱫᱟᱹᱧ, ᱧᱮᱞ ᱠᱤᱫᱟᱹᱧ᱾ ᱛᱟᱦᱞᱮ ᱢᱤᱫᱴᱮᱡ, ᱵᱟᱨᱭᱟ, ᱯᱮᱭᱟ ᱦᱩᱭᱩᱜ ᱠᱟᱱᱟ᱾ ᱦᱮᱸ᱾ ᱵᱟᱝ? ᱦᱮᱸ, ᱯᱮᱭᱟ ᱜᱮ᱾ ᱯᱮᱭᱟ ᱫᱚ, ᱯᱮᱭᱟ ᱢᱟ ᱵᱮᱱ ᱟᱹᱜᱩᱣᱟᱫ ᱞᱮᱜᱮ, ᱧᱮᱞ ᱠᱮᱫᱟᱞᱮ᱾ ᱟᱫᱚ ᱚᱠᱚᱭ ᱞᱟᱹᱜᱤᱫ ᱠᱚ ᱠᱟᱱᱟ? ᱟᱫᱚ ᱚᱱᱟ ᱫᱚᱠᱚ ᱚᱸᱰᱮ ᱠᱚ ᱵᱩᱡᱷᱟᱹᱣᱟᱫ ᱞᱤᱧᱟᱹ᱾ ᱢᱤᱫᱴᱟᱝ ᱫᱚ ᱢᱟᱹᱞᱤᱠ, ᱟᱨ ᱢᱤᱫᱴᱟᱝ ᱫᱚ ᱱᱟᱭᱠᱮ, ᱟᱨ ᱢᱤᱫᱴᱟᱝ ᱫᱚ ᱱᱩᱠᱩ ᱫᱤᱥᱚᱢ ᱯᱮᱲᱟ ᱠᱚ᱾ ᱵᱟᱥ, ᱠᱟᱛᱷᱟ ᱫᱚ ᱴᱷᱤᱠ᱾ ᱟᱫᱚ ᱮᱵᱟᱨᱮ ᱟᱵᱚ ᱴᱷᱮᱱᱟᱜ ᱪᱮᱫ ᱞᱮᱠᱟ ᱠᱟᱱᱟ, ᱩᱱᱠᱩ ᱴᱷᱮᱱᱟᱜ ᱪᱮᱫ ᱞᱮᱠᱟ ᱠᱟᱱᱟ, ᱚᱱᱟ ᱫᱚ ᱪᱤᱠᱟᱹᱞᱤᱧ ᱢᱮᱱ ᱠᱮᱭᱟ? ᱩᱱᱠᱩ ᱡᱟᱦᱟᱸ ᱠᱚ ᱵᱩᱡᱷᱟᱹᱣᱟᱫ ᱞᱤᱧᱟᱹ, ᱚᱱᱟ ᱜᱮᱞᱤᱧ ᱞᱟᱹᱭ ᱠᱮᱫᱟ᱾ ᱱᱚᱣᱟ ᱫᱚ ᱟᱨᱦᱚᱸ ᱞᱤᱧ ᱟᱹᱜᱩ ᱟᱠᱟᱫᱼᱟ᱾ ᱢᱮᱱ ᱫᱚᱛᱚ, ᱱᱟᱥᱮᱱᱟᱜ ᱚᱱᱛᱮ ᱥᱟᱦᱟᱜ ᱢᱮ᱾ ᱱᱚᱣᱟ ᱫᱚ ᱢᱟᱹᱞᱤᱠᱟᱜ᱾ ᱢᱟᱹᱞᱤᱠ, ᱱᱟᱭᱠᱮ, ᱫᱤᱥᱚᱢ ᱯᱮᱲᱟ᱾ ᱱᱚᱣᱟ ᱨᱮᱜᱮ ᱨᱮᱫ ᱢᱮᱱᱟᱜᱼᱟ᱾ ᱱᱚᱜᱼᱚᱭ᱾ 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 ᱪᱮᱫ ᱭᱟ ᱱᱚᱣᱟ ᱠᱚᱫᱚ ᱟᱨᱚ? ᱟᱨᱚ ᱱᱚᱜᱼᱚᱭ᱾ ᱟᱨᱚ ᱱᱚᱜᱼᱚᱭ᱾ ᱰᱟᱵ ᱰᱟᱵ ᱰᱩᱵ ᱰᱩᱵ᱾ ᱵᱟᱝ, ᱵᱟᱝ, ᱱᱚᱣᱟ ᱫᱚ, ᱦᱮᱸ, ᱥᱮᱫᱟᱭᱟᱜ ᱡᱟᱦᱟᱸ ᱠᱟᱱᱟ, ᱚᱱᱟ ᱠᱟᱱ, ᱚᱱᱟ ᱜᱮ᱾ ᱚᱱᱟ ᱠᱟᱱ ᱜᱮᱭᱟ, ᱥᱮᱫᱟᱭᱟᱜ ᱠᱟᱱ ᱜᱮᱭᱟ ᱛᱚ? ᱥᱮᱫᱟᱭ ᱵᱟᱠᱷᱟᱱ ᱱᱤᱛᱟᱜ ᱱᱚᱣᱟᱴᱟᱜ ᱫᱚᱠᱚ ᱞᱟᱹᱭ ᱵᱩᱡᱷᱟᱹᱣᱟᱫ ᱞᱤᱧᱟᱹ ᱰᱷᱟᱠ᱾ ᱦᱮᱸ᱾ ᱢᱟᱱᱮ ᱨᱟᱦᱟᱲ᱾ ᱦᱮᱸ᱾ ᱱᱚᱣᱟᱴᱟᱜ ᱫᱚᱠᱚ ᱞᱟᱹᱭ ᱵᱩᱡᱷᱟᱹᱣᱟᱫ ᱞᱤᱧᱟᱹ ᱰᱷᱚᱞ᱾ ᱰᱷᱚᱞ᱾ ᱱᱚᱣᱟ ᱫᱚ ᱩᱱᱤ ᱰᱷᱚᱞ ᱥᱟᱶᱛᱮ ᱡᱟᱦᱟᱸᱭ ᱴᱮᱭᱚᱝ᱾ ᱟᱨ ᱱᱚᱣᱟ ᱫᱚ ᱮᱱᱛᱮᱫ ᱡᱟᱦᱟᱸ ᱟᱵᱚ ᱟᱹᱫᱤ ᱨᱮᱭᱟᱜ ᱚᱱᱟ ᱴᱟᱢᱟᱠ᱾ ᱟᱨ ᱱᱚᱣᱟ ᱫᱚ ᱯᱮᱯᱲᱮᱫ᱾ ᱯᱮᱯᱲᱮᱫ᱾ ᱦᱮᱸ᱾ ᱛᱟᱦᱞᱮ ᱢᱮᱱ ᱫᱟᱠᱚ ᱡᱮ ᱱᱤᱭᱟᱹ ᱦᱚᱛᱮᱫ ᱦᱤᱡᱩᱜ ᱯᱮ, ᱟᱨ ᱵᱟᱠᱷᱟᱡ ᱫᱚ ᱵᱟᱹᱦᱩ ᱫᱚ ᱵᱟᱞᱮ ᱮᱢᱟᱣᱟᱯᱮᱭᱟ, ᱱᱚᱣᱟ ᱠᱚ ᱵᱟᱯᱮ ᱟᱹᱜᱩᱭ ᱠᱷᱟᱡ ᱫᱚ᱾ ᱵᱟᱝ, ᱚᱱᱟ ᱫᱚ ᱦᱮᱡ ᱞᱮᱱ ᱠᱷᱟᱡ, ᱱᱚᱣᱟ ᱫᱚ ᱥᱮᱫᱟᱭ ᱟᱹᱫᱤ ᱨᱮᱭᱟᱜ ᱠᱟᱱ ᱛᱟᱵᱚᱱᱟ᱾ ᱰᱷᱚᱞ, ᱰᱷᱟᱠ, ᱯᱮᱯᱲᱮᱫ ᱟᱨ ᱴᱟᱢᱟᱠ᱾ ᱴᱮᱭᱚᱝ᱾ ᱴᱮᱭᱚᱝ᱾ ᱛᱟᱨᱯᱚᱨᱮ ᱵᱟᱡᱟᱭ ᱠᱚᱫᱚ ᱟᱢ ᱤᱫᱤᱭ ᱵᱟᱢ ᱤᱫᱤᱭ, ᱚᱱᱟ ᱫᱚ ᱟᱢᱟᱜ ᱵᱮᱯᱟᱨ᱾ ᱛᱚᱵᱮ ᱱᱚᱣᱟ ᱠᱚᱫᱚ ᱪᱟᱹᱭ ᱜᱮ᱾ ᱦᱮᱸ, ᱟᱫᱚ ᱱᱚᱣᱟ ᱠᱚᱫᱚ ᱠᱚ ᱞᱟᱹᱭᱟᱫ ᱞᱤᱧᱟᱹ, ᱱᱚᱣᱟ ᱠᱚᱫᱚ ᱪᱟᱹᱭ ᱪᱟᱹᱭ ᱜᱮ, ᱵᱟᱠᱷᱟᱡ ᱫᱚ ᱵᱟᱹᱦᱩ ᱫᱚ ᱵᱟᱞᱮ ᱮᱢᱟᱣᱟᱯᱮᱭᱟ᱾ ᱱᱚᱣᱟ ᱠᱚ ᱵᱟᱯᱮ ᱟᱹᱜᱩ ᱞᱮᱠᱷᱟᱡ᱾ ᱱᱚᱣᱟ ᱠᱚ ᱵᱟᱯᱮ ᱟᱹᱜᱩ ᱞᱮᱠᱷᱟᱡ ᱫᱚ᱾ ᱟᱫᱚ ᱢᱚᱡᱽ᱾ ᱵᱟᱲ ᱜᱮᱭᱟ ᱵᱚᱱ᱾ ᱟᱫᱚ ᱚᱱᱟ ᱫᱚ ᱢᱟᱹᱞᱤᱠ ᱜᱮᱥᱮ᱾ ᱦᱮᱸ᱾ ᱢᱟᱹᱞᱤᱠ᱾ ᱟᱨ ᱢᱟᱹᱞᱤᱠ ᱥᱟᱢᱟᱝ ᱨᱮᱜᱮ ᱛᱚᱵᱚᱱ ᱧᱮᱞ ᱮᱫᱟ ᱥᱮ ᱵᱚᱱ ᱧᱮᱞ ᱮᱫᱟ ᱵᱚᱱ᱾ ᱞᱮᱠᱷᱟᱭᱮᱫᱟ᱾ ᱱᱚᱜᱼᱚᱭ ᱡᱮᱢᱚᱱ ᱞᱮ ᱧᱮᱞ ᱠᱮᱫᱟ ᱡᱟᱦᱟᱸ ᱠᱚᱠᱚᱞ ᱠᱟᱱ᱾ ᱱᱚᱣᱟ ᱛᱚ ᱟᱞᱮ ᱜᱮᱞᱮ ᱧᱮᱞ ᱮᱫᱟ, ᱟᱢ ᱫᱚ ᱵᱟᱝ᱾ ᱟᱨ ᱱᱚᱣᱟ ᱛᱚ ᱞᱟᱹᱭ ᱞᱮᱢ, ᱜᱤᱨᱟᱹ ᱫᱚ ᱚᱱᱟ ᱫᱚ ᱢᱤᱫ ᱫᱤᱱ ᱨᱮᱭᱟᱜ᱾ ᱢᱤᱫ ᱫᱤᱱ ᱨᱮᱭᱟᱜ, ᱚᱱᱟᱛᱮ ᱢᱤᱫᱴᱟᱝ ᱜᱮ ᱰᱚᱢᱴᱷᱚ᱾ ᱢᱤᱫᱴᱟᱝ ᱜᱮ ᱰᱚᱢᱴᱷᱚ᱾ ᱟᱨ ᱛᱳᱢᱟᱨ ᱢᱚᱱᱮ ᱠᱚᱨᱚ ᱟᱫᱚ ᱱᱚᱣᱟ ᱫᱚ ᱟᱢ, ᱦᱮᱸ, ᱩᱱᱤ ᱜᱮ, ᱟᱫᱚ ᱟᱢ ᱫᱚ ᱫᱚᱦᱚ ᱠᱟᱜ ᱢᱮ, ᱪᱤᱠᱟᱹᱭ ᱵᱟᱵᱚ ᱫᱚ? ᱦᱮᱸ᱾ ᱱᱚᱣᱟ ᱫᱚ ᱮᱲᱮ ᱫᱚ ᱟᱞᱚᱢ ᱜᱤᱰᱤᱭᱟ᱾ ᱢᱟᱱᱮ, ᱤᱧ ᱛᱮᱦᱮᱧ ᱜᱤᱧ ᱵᱷᱚᱡᱽ ᱦᱚᱴᱚ ᱠᱟᱜᱼᱟ᱾ ᱦᱮᱸ? ᱛᱮᱦᱮᱧ ᱜᱤᱧ ᱵᱷᱚᱡᱽ ᱦᱚᱴᱚ ᱠᱟᱜᱼᱟ ᱯᱟᱭᱨᱟᱜ ᱴᱟᱭᱤᱢ᱾ ᱛᱮᱦᱮᱧ? ᱦᱮᱸ, ᱛᱮᱦᱮᱧ ᱦᱚᱸ, ᱟᱨ ᱵᱟᱠᱷᱟᱡ ᱫᱚ ᱛᱮᱦᱮᱧ ᱫᱚ ᱟᱞᱚ᱾ ᱟᱹᱣᱨᱤ ᱵᱚ ᱤᱭᱟᱹ ᱫᱚ᱾ ᱦᱮᱸ? ᱫᱚᱦᱚ ᱦᱟᱛᱟᱲ ᱠᱟᱜ᱾ ᱫᱚᱦᱚ ᱦᱟᱛᱟᱲ ᱠᱟᱜ᱾ ᱮᱠᱷᱚᱱ ᱫᱚᱧ ᱫᱚᱦᱚ ᱦᱟᱛᱟᱲ ᱠᱟᱜᱼᱟ, ᱵᱟᱝ? ᱟᱪᱪᱷᱟ, ᱡᱩᱛ ᱛᱮ᱾ ᱦᱮᱸ, ᱦᱮᱸ᱾ ᱟᱹᱣᱨᱤ ᱵᱚ, ᱦᱚᱸᱜᱼᱚᱭ ᱵᱚ ᱪᱷᱟᱢᱰᱟ ᱢᱟᱢᱰᱟ ᱨᱟᱭᱵᱟᱨᱤᱡ, ᱱᱚᱛᱮ ᱠᱚᱭᱚᱜ ᱞᱮᱢ ᱨᱟᱭᱵᱟᱨᱤᱡ᱾ ᱮᱠᱟᱞ ᱛᱮ ᱚᱱᱟ ᱫᱚ ᱮᱱᱦᱤᱞᱳᱜ ᱮᱢ ᱚᱱᱟ ᱤᱭᱟᱹ ᱠᱚ ᱥᱤᱛᱚᱞ ᱠᱚ, ᱥᱤᱸᱫᱩᱨ ᱥᱟᱠᱟᱢ ᱠᱚ ᱡᱮ ᱦᱤᱞᱳᱜ ᱮᱢ ᱵᱚᱦᱚᱭᱟ, ᱮᱱᱦᱤᱞᱳᱜ ᱚᱱᱟ ᱥᱟᱶᱛᱮ ᱫᱚᱦᱚ ᱠᱟᱜ ᱢᱮ, ᱛᱮᱦᱮᱧ ᱫᱚ ᱪᱮᱫ ᱮᱢ ᱵᱚᱦᱚᱭ ᱛᱟᱢᱟ, ᱵᱟᱝ? ᱱᱚᱣᱟ ᱥᱟ? ᱦᱮᱸ᱾ ᱦᱮᱸ, ᱦᱮᱸ᱾ ᱟᱪᱪᱷᱟ, ᱫᱮᱱ ᱵᱟᱴᱠᱩ ᱦᱟᱹᱲᱤ ᱮᱢ ᱠᱟᱫᱟ ᱞᱮ ᱩᱱᱤ ᱫᱚ᱾ ᱦᱮᱸ, ᱦᱮᱸ, ᱪᱮᱫᱟᱜ ᱵᱟᱝ? ᱵᱟᱝ, ᱵᱟᱝ, ᱩᱰᱩᱠ ᱢᱮ ᱫᱮᱱ᱾ ᱦᱳᱭ᱾ ᱫᱮᱱ ᱚᱱᱟ ᱠᱚᱫᱚ ᱩᱰᱩᱠ ᱠᱚᱢᱮ, ᱚᱱᱟ ᱡᱷᱟᱢᱮᱞᱟ ᱫᱚ ᱟᱞᱚᱢ ᱫᱚᱦᱚᱭ ᱛᱟᱢᱟ᱾ ᱡᱷᱟᱢᱮᱞᱟ ᱫᱚ ᱟᱞᱚᱢ ᱫᱚᱦᱚᱭᱟ, ᱟᱨ ᱟᱯᱮ ᱫᱮᱱ, ᱫᱮᱱ, ᱜᱤᱨᱟᱹ ᱛᱚᱞ ᱦᱟᱺᱰᱤ᱾ ᱦᱮᱸ, ᱦᱮᱸ᱾ ᱨᱟᱭᱵᱟᱨᱤᱡ ᱫᱚ ᱠᱚᱭᱚᱜ ᱞᱮᱢ ᱱᱟᱥᱮᱭᱟᱜ᱾ ᱦᱳᱭ᱾ ᱯᱮ ᱱᱚᱣᱟ ᱠᱚᱧ ᱥᱟᱵ ᱞᱟᱜ ᱜᱮ ᱛᱚᱵᱮ᱾